ᱟᱨ ᱱᱤᱭᱟᱹᱧ ᱞᱟᱹᱭ ᱟᱯᱮ ᱠᱟᱱᱟ, ᱦᱮᱸ, ᱱᱤᱭᱟᱹ ᱠᱳᱨᱴ ᱢᱚᱭᱫᱟᱱ ᱨᱮᱜᱮ ᱱᱟᱦᱟᱜ 16 ᱡᱟᱱᱩᱣᱟᱨᱤ 2026 ᱨᱮ ᱥᱚᱨᱦᱟᱭ ᱢᱮᱞᱟ ᱧᱩᱛᱩᱢ ᱛᱮ ᱫᱚᱝ ᱞᱟᱜᱽᱬᱮ ᱠᱚ ᱮᱱᱮᱡ ᱠᱚ ᱫᱚᱦᱚ ᱟᱠᱟᱫᱼᱟ᱾ ᱚᱱᱟ ᱨᱮᱦᱚᱸ ᱟᱯᱮ ᱧᱮᱞ ᱠᱚᱣᱟ ᱛᱤᱱᱟᱹᱜ ᱥᱟᱸᱜᱮ ᱠᱩᱲᱤ ᱠᱚᱲᱟ, ᱛᱤᱱᱟᱹᱜ ᱥᱟᱸᱜᱮ ᱠᱩᱲᱤ ᱠᱚᱲᱟ, ᱟᱹᱰᱤ ᱟᱭᱢᱟ ᱠᱩᱲᱤ ᱠᱚᱲᱟ ᱠᱚ ᱦᱤᱡᱩᱜᱼᱟ ᱜᱚᱴᱟ ᱥᱟᱵ ᱰᱤᱵᱤᱥᱚᱱᱟᱞ ᱠᱷᱚᱡ ᱥᱮ ᱵᱤᱦᱟᱨ ᱨᱮᱭᱟᱜ ᱠᱤᱪᱷᱩ ᱡᱟᱭᱜᱟ ᱢᱮᱱᱟᱜᱼᱟ, ᱚᱱᱛᱮ ᱠᱚᱨᱮ ᱠᱷᱚᱡ ᱠᱚ ᱦᱤᱡᱩᱜᱼᱟ ᱟᱨ ᱱᱚᱰᱮ ᱠᱚ ᱮᱱᱮᱡ ᱥᱮᱨᱮᱧᱟ᱾ ᱢᱮᱱᱠᱷᱟᱱ ᱛᱤᱦᱤᱧ ᱱᱚᱰᱮ ᱵᱳᱭ ᱠᱤᱨᱤᱧ ᱞᱟᱹᱜᱤᱫ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱢᱤᱫᱴᱮᱱ ᱦᱚᱸ ᱵᱟᱹᱱᱩᱜ ᱠᱟᱜ ᱠᱚᱣᱟ, ᱥᱟᱱᱛᱟᱲ ᱠᱩᱲᱤ ᱜᱤᱫᱽᱨᱟᱹ ᱠᱚ ᱢᱤᱫᱴᱮᱱ ᱦᱚᱸ ᱵᱟᱹᱱᱩᱜ ᱠᱟᱜ ᱠᱚᱣᱟ᱾ ᱟᱨ ᱮᱱᱮᱡ ᱥᱮᱨᱮᱧ ᱞᱟᱹᱜᱤᱫ ᱠᱷᱟᱡ ᱫᱚ ᱩᱱ ᱦᱤᱞᱳᱜ ᱫᱚ ᱥᱟᱸᱜᱮ ᱯᱮᱨᱮᱡᱟᱠᱚ ᱦᱟᱸᱜ ᱱᱤᱭᱟᱹ ᱢᱚᱭᱫᱟᱱ᱾ ᱱᱤᱭᱟᱹ ᱯᱮ ᱧᱮᱞᱮᱫ ᱠᱟᱱ ᱜᱚᱢᱠᱮ ᱠᱚ, ᱱᱤᱭᱟᱹ ᱫᱚ ᱵᱳᱭ ᱢᱮᱞᱟ ᱠᱟᱱᱟ, ᱩᱛᱛᱚᱨ ᱫᱤᱱᱟᱡᱽᱯᱩᱨ 31ᱛᱚᱢᱚ ᱡᱮᱞᱟ ᱵᱳᱭ ᱢᱮᱞᱟ ᱠᱟᱱᱟ᱾ ᱟᱨ ᱤᱧ ᱵᱟᱨᱭᱟ ᱵᱳᱭ ᱤᱧ ᱠᱤᱨᱤᱧ ᱟᱠᱟᱫᱼᱟ᱾ ᱱᱤᱭᱟᱹ ᱫᱚ ᱟᱛᱟᱣᱩᱨ ᱨᱚᱦᱢᱟᱱᱮ ᱚᱞ ᱟᱠᱟᱫᱼᱟ ᱟᱨ ᱨᱤᱱᱤᱡ ᱛᱟᱭ ᱜᱮ ᱨᱟᱵᱮᱭᱟ ᱨᱚᱦᱢᱟᱱᱮ ᱚᱞ ᱟᱠᱟᱫᱼᱟ᱾ ᱟᱨ ᱱᱩᱭ ᱟᱛᱟᱣᱩᱨ ᱨᱚᱦᱢᱟᱱ ᱢᱤᱫᱴᱮᱱ ᱚᱱᱚᱞᱤᱭᱟᱹ ᱥᱚᱸᱜᱮ ᱥᱚᱸᱜᱮ ᱛᱮ ᱢᱤᱫᱴᱮᱱ ᱨᱟᱭᱴᱟᱨ, ᱚᱱᱚᱞᱤᱭᱟᱹ ᱥᱚᱸᱜᱮ ᱥᱚᱸᱜᱮ ᱛᱮ ᱢᱤᱫᱴᱮᱱ ᱰᱤᱥᱴᱨᱤᱠᱴ ᱡᱟᱡᱽ ᱦᱚᱸ ᱠᱟᱱᱟᱭ᱾ ᱟᱨ ᱛᱮᱦᱮᱧ ᱩᱱᱤ ᱵᱳᱭ ᱚᱞ ᱟᱠᱟᱫᱼᱟ ᱟᱛᱢᱚ ᱞᱚᱵᱽᱫᱷᱤ᱾ ᱱᱚᱝᱠᱟ ᱟᱨᱦᱚᱸ ᱯᱮᱭᱟ ᱵᱳᱭ ᱢᱮᱱᱟᱜ ᱛᱟᱭᱟ᱾ ᱟᱫᱚ ᱤᱧ ᱡᱩᱨᱤᱯᱟᱹᱨᱤ ᱵᱟᱱᱟ ᱦᱚᱲᱟᱜ ᱵᱳᱭ ᱤᱧ ᱠᱤᱨᱤᱧ ᱠᱮᱫᱟ᱾ ᱟᱡᱨᱮᱱ ᱨᱤᱱᱤᱡ ᱛᱟᱭ ᱚᱞ ᱟᱠᱟᱫᱼᱟᱭ ᱰᱟᱱᱟ ᱪᱷᱟᱴᱟ ᱱᱟᱨᱤ᱾ ᱛᱚ ᱡᱟᱭᱦᱳᱠ, ᱛᱤᱦᱤᱧ ᱱᱚᱰᱮ 7 ᱫᱤᱱ ᱫᱷᱟᱹᱨᱤᱡ ᱦᱩᱭᱱᱟ ᱵᱳᱭ ᱢᱮᱞᱟ, ᱟᱨ ᱛᱤᱦᱤᱧ ᱫᱚ ᱢᱩᱪᱟᱹᱫ ᱫᱤᱱ ᱠᱟᱱᱟ᱾ ᱟᱨ ᱢᱩᱪᱟᱹᱫ ᱫᱤᱱ ᱠᱟᱱᱟ, 1 ᱛᱟᱹᱨᱤᱠᱷ ᱠᱷᱚᱱ 7 ᱛᱟᱹᱨᱤᱠᱷ ᱪᱟᱞᱟᱣ ᱮᱱᱟ, ᱢᱮᱱᱠᱷᱟᱱ ᱟᱵᱚ ᱥᱟᱱᱛᱟᱲ ᱠᱩᱲᱤ ᱜᱤᱫᱽᱨᱟᱹ, ᱠᱚᱲᱟ ᱜᱤᱫᱽᱨᱟᱹ ᱵᱟᱹᱧ ᱧᱮᱞ ᱧᱟᱢ ᱞᱮᱫ ᱠᱚᱣᱟ᱾ ᱟᱨ ᱱᱤᱭᱟᱹᱧ ᱞᱟᱹᱭ ᱟᱯᱮ ᱠᱟᱱᱟ, ᱦᱮᱸ, ᱱᱤᱭᱟᱹ ᱠᱳᱨᱴ ᱢᱚᱭᱫᱟᱱ ᱨᱮᱜᱮ ᱱᱟᱦᱟᱜ 16 ᱡᱟᱱᱩᱣᱟᱨᱤ 2026 ᱨᱮ ᱥᱚᱨᱦᱟᱭ ᱢᱮᱞᱟ ᱧᱩᱛᱩᱢ ᱛᱮ ᱫᱚᱝ ᱞᱟᱜᱽᱬᱮ ᱠᱚ ᱮᱱᱮᱡ ᱠᱚ ᱫᱚᱦᱚ ᱟᱠᱟᱫᱼᱟ᱾ ᱚᱱᱟ ᱨᱮᱦᱚᱸ ᱟᱯᱮ ᱧᱮᱞ ᱠᱚᱣᱟ ᱛᱤᱱᱟᱹᱜ ᱥᱟᱸᱜᱮ ᱠᱩᱲᱤ ᱠᱚᱲᱟ, ᱛᱤᱱᱟᱹᱜ ᱥᱟᱸᱜᱮ ᱠᱩᱲᱤ ᱠᱚᱲᱟ, ᱟᱹᱰᱤ ᱟᱭᱢᱟ ᱠᱩᱲᱤ ᱠᱚᱲᱟ ᱠᱚ ᱦᱤᱡᱩᱜᱼᱟ ᱜᱚᱴᱟ ᱥᱟᱵ ᱰᱤᱵᱤᱥᱚᱱᱟᱞ ᱠᱷᱚᱡ ᱥᱮ ᱵᱤᱦᱟᱨ ᱨᱮᱭᱟᱜ ᱠᱤᱪᱷᱩ ᱡᱟᱭᱜᱟ ᱢᱮᱱᱟᱜᱼᱟ, ᱚᱱᱛᱮ ᱠᱚᱨᱮ ᱠᱷᱚᱡ ᱠᱚ ᱦᱤᱡᱩᱜᱼᱟ ᱟᱨ ᱱᱚᱰᱮ ᱠᱚ ᱮᱱᱮᱡ ᱥᱮᱨᱮᱧᱟ᱾ ᱢᱮᱱᱠᱷᱟᱱ ᱛᱤᱦᱤᱧ ᱱᱚᱰᱮ ᱵᱳᱭ ᱠᱤᱨᱤᱧ ᱞᱟᱹᱜᱤᱫ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱢᱤᱫᱴᱮᱱ ᱦᱚᱸ ᱵᱟᱹᱱᱩᱜ ᱠᱟᱜ ᱠᱚᱣᱟ, ᱥᱟᱱᱛᱟᱲ ᱠᱩᱲᱤ ᱜᱤᱫᱽᱨᱟᱹ ᱠᱚ ᱢᱤᱫᱴᱮᱱ ᱦᱚᱸ ᱵᱟᱹᱱᱩᱜ ᱠᱟᱜ ᱠᱚᱣᱟ᱾ ᱟᱨ ᱮᱱᱮᱡ ᱥᱮᱨᱮᱧ ᱞᱟᱹᱜᱤᱫ ᱠᱷᱟᱡ ᱫᱚ ᱩᱱ ᱦᱤᱞᱳᱜ ᱫᱚ ᱥᱟᱸᱜᱮ ᱯᱮᱨᱮᱡᱟᱠᱚ ᱦᱟᱸᱜ ᱱᱤᱭᱟᱹ ᱢᱚᱭᱫᱟᱱ᱾ ᱱᱤᱭᱟᱹ ᱯᱮ ᱧᱮᱞᱮᱫ ᱠᱟᱱ, ᱮᱠᱴᱩ ᱜᱷᱩᱨᱟᱭ ᱫᱮ᱾ ᱱᱤᱭᱟᱹ ᱯᱮ ᱧᱮᱞᱮᱫ ᱠᱟᱱ, ᱱᱚᱜᱼᱚᱭ ᱛᱤᱱᱟᱹᱜ ᱞᱟᱹᱴᱩ ᱜᱨᱟᱣᱩᱱᱰ ᱠᱟᱱᱟ, ᱟᱹᱰᱤ ᱞᱟᱹᱴᱩ ᱜᱨᱟᱣᱩᱱᱰ ᱠᱟᱱᱟ᱾ ᱱᱚᱣᱟ ᱜᱨᱟᱣᱩᱱᱰ ᱯᱩᱨᱟᱹ ᱠᱚ ᱯᱮᱨᱮᱡ ᱩᱛᱟᱹᱨᱟ, ᱱᱤᱭᱟᱹ ᱯᱩᱨᱟᱹ ᱜᱨᱟᱣᱩᱱᱰ ᱠᱚ ᱯᱮᱨᱮᱡ ᱩᱛᱟᱹᱨᱟ ᱮᱱᱮᱡ ᱥᱮᱨᱮᱧ ᱞᱟᱹᱜᱤᱫ ᱠᱷᱟᱹᱛᱤᱨ᱾ ᱢᱮᱱᱠᱷᱟᱱ ᱵᱳᱭ ᱠᱤᱨᱤᱧ ᱠᱟᱛᱮ ᱱᱚᱝᱠᱟ ᱡᱮ ᱢᱤᱫᱴᱮᱱ ᱱᱚᱞᱮᱡᱽ ᱠᱚ ᱦᱟᱛᱟᱣᱟ ᱥᱮ ᱱᱚᱞᱮᱡᱽ ᱠᱚ ᱰᱷᱮᱨᱟ ᱟᱨ ᱚᱵᱷᱤᱜᱽᱜᱚᱛᱟ ᱠᱚ ᱰᱷᱮᱨ ᱛᱟᱠᱚᱣᱟ, ᱱᱚᱝᱠᱟ ᱫᱚ ᱵᱟᱹᱧ ᱧᱮᱞ ᱧᱟᱢ ᱞᱮᱫ ᱠᱚᱣᱟ᱾ ᱛᱚ ᱱᱚᱜᱼᱚᱭ ᱢᱤᱫᱴᱮᱱ ᱰᱤᱥᱴᱨᱤᱠᱴ ᱡᱟᱡᱽ ᱦᱩᱭ ᱠᱟᱛᱮ ᱦᱚᱸ ᱩᱱᱤ ᱯᱚᱛᱚᱵ ᱮ ᱚᱞᱮᱫ ᱠᱟᱱᱟ, ᱵᱳᱭ ᱮ ᱚᱞᱮᱫ ᱠᱟᱱᱟ, ᱟᱨ ᱡᱩᱨᱤᱯᱟᱹᱨᱤ ᱠᱤᱱ ᱚᱞᱮᱫ ᱠᱟᱱᱟ᱾ ᱟᱨ ᱩᱛᱛᱚᱨ ᱫᱤᱱᱟᱡᱽᱯᱩᱨ ᱨᱮᱱ ᱡᱮᱞᱟ ᱱᱤᱛᱚᱜ ᱫᱚ ᱢᱮᱱᱟᱭᱟ ᱟᱛᱟᱩᱨ ᱨᱚᱦᱢᱟᱱ, ᱟᱹᱰᱤ ᱢᱚᱡᱽ ᱵᱳᱭ ᱚᱞ ᱠᱟᱫᱟ, ᱮᱠᱫᱚᱢ ᱨᱟᱡᱽᱱᱤᱛᱤ ᱥᱚᱸᱜᱮ ᱛᱮ, ᱥᱟᱢᱟᱡᱤᱠ ᱥᱚᱸᱜᱮ ᱛᱮ ᱢᱤᱞᱟᱹᱣ ᱟᱠᱟᱱᱟ᱾ ᱟᱨ ᱨᱮᱸᱜᱮᱡ ᱦᱚᱲᱟᱜ ᱠᱚ ᱨᱟᱡᱽᱱᱤᱛᱤ ᱨᱮ ᱡᱟᱦᱟᱸ ᱪᱮᱛᱟᱱ ᱞᱟᱛᱟᱨ ᱦᱩᱭᱩᱜ ᱠᱟᱱᱟ, ᱡᱮ ᱨᱟᱡᱽᱱᱤᱛᱤ ᱨᱮᱭᱟᱜ ᱟᱨ ᱡᱟᱦᱟᱸ ᱮᱠᱫᱚᱢ ᱵᱟᱥᱛᱚᱵ ᱵᱚᱨᱛᱚᱢᱟᱱ ᱴᱟᱭᱤᱢ ᱨᱮ ᱡᱟᱦᱟᱸ ᱯᱚᱨᱤᱥᱛᱷᱤᱛᱤ, ᱚᱱᱟ ᱪᱮᱛᱟᱱ ᱨᱮ ᱤᱭᱟᱹ ᱠᱟᱛᱮ ᱚᱞ ᱟᱠᱟᱫᱼᱟ᱾ ᱛᱚ ᱟᱹᱰᱤ ᱱᱟᱯᱟᱭ ᱵᱳᱭ ᱠᱟᱱᱟ᱾ ᱟᱨ ᱤᱧ ᱪᱟᱞᱟᱣ ᱠᱟᱛᱮᱧ ᱧᱮᱞᱟ, ᱢᱮᱱᱠᱷᱟᱱ ᱟᱹᱰᱤ ᱫᱩᱠ ᱨᱮᱭᱟᱜ, ᱥᱟᱱᱛᱟᱞᱤ ᱵᱳᱭ ᱵᱟᱹᱧ ᱧᱟᱢ ᱠᱟᱛᱮ ᱫᱩᱠ ᱜᱤᱧ ᱟᱹᱭᱠᱟᱹᱣ ᱠᱮᱫᱟ ᱟᱨ ᱟᱹᱰᱤ ᱠᱚᱥᱴᱚᱧ ᱵᱩᱡᱷᱟᱹᱣ ᱠᱮᱫᱟ ᱡᱮ ᱵᱟᱝ, ᱟᱵᱚ ᱥᱟᱱᱛᱟᱞ ᱡᱟᱦᱟᱸᱭ ᱯᱟᱵᱽᱞᱤᱠᱮᱥᱚᱱ ᱠᱚ ᱢᱮᱱᱟᱜ ᱠᱚᱣᱟ, ᱟᱯᱮ ᱦᱚᱸ ᱱᱚᱝᱠᱟ ᱥᱴᱚᱞ ᱨᱮ ᱦᱤᱡᱩᱜᱚᱜ ᱛᱟᱵᱚᱱ ᱯᱮ, ᱟᱹᱠᱷᱨᱤᱧ ᱛᱟᱵᱚᱱ ᱯᱮ, ᱟᱨ ᱟᱞᱮ ᱠᱚ ᱞᱮᱠᱟᱱ ᱦᱚᱲ ᱠᱚᱲᱟ ᱜᱤᱫᱽᱨᱟᱹ ᱡᱟᱛᱮ ᱵᱳᱭ ᱠᱚ ᱠᱤᱨᱤᱧ ᱫᱟᱲᱮᱭᱟᱜ, ᱚᱱᱟ ᱟᱥᱟᱧ ᱫᱚᱦᱚᱭᱟ᱾ ᱢᱟ ᱮᱱᱠᱷᱟᱱ ᱟᱯᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱧᱮᱞ ᱛᱟᱵᱚᱱ ᱯᱮ ᱱᱚᱝᱠᱟ ᱜᱮ, ᱟᱨ ᱵᱳᱭ ᱠᱤᱨᱤᱧ ᱛᱟᱵᱚᱱ ᱯᱮ, ᱟᱨ ᱱᱚᱞᱮᱡᱽ ᱦᱟᱛᱟᱣ ᱛᱟᱵᱚᱱ ᱯᱮ, ᱱᱚᱞᱮᱡᱽ ᱰᱷᱮᱨ ᱛᱟᱵᱚᱱ ᱯᱮ᱾ ᱠᱟᱨᱚᱱ ᱱᱤᱭᱟᱹ ᱡᱟᱢᱟᱱᱟ ᱨᱮ ᱴᱮᱠᱱᱳᱞᱚᱡᱤ ᱟᱨ ᱚᱞᱚᱜ ᱯᱟᱲᱦᱟᱜ ᱵᱟᱝᱠᱷᱟᱱ ᱟᱢ ᱵᱟᱢ ᱥᱮᱬᱟ ᱫᱟᱲᱮᱭᱟᱜᱼᱟ᱾